ᱛᱮᱦᱮᱧ ᱫᱚ 29 ᱡᱩᱱ, ᱦᱮᱡ ᱦᱩᱭ ᱠᱟᱱᱟ ᱵᱷᱚᱜᱽᱱᱟᱰᱤ ᱨᱮ᱾ ᱟᱫᱚ ᱱᱚᱜᱼᱚᱭ ᱡᱟᱦᱟᱸ ᱞᱮᱸᱜᱟ ᱯᱟᱦᱴᱟ ᱚᱲᱟᱜ ᱠᱚᱵᱚᱱ ᱧᱮᱞ ᱧᱟᱢᱮᱜᱼᱟ, ᱨᱚᱝ ᱟᱠᱟᱫ ᱠᱚ, ᱱᱚᱣᱟ ᱠᱚᱫᱚ ᱥᱟᱱᱟᱢ ᱜᱮ ᱱᱟᱦᱟᱜ ᱥᱤᱫᱩ ᱠᱟᱹᱱᱩ ᱨᱮᱱ ᱵᱚᱝᱥᱚᱫᱷᱚᱨ ᱩᱱᱠᱩ ᱠᱚᱣᱟᱜ ᱚᱲᱟᱜ ᱠᱟᱱᱟ᱾ ᱟᱨ ᱱᱚᱜᱼᱚᱭ ᱡᱟᱦᱟᱸ ᱞᱮᱸᱜᱟ ᱯᱟᱦᱴᱟ ᱡᱟᱦᱟᱸ ᱫᱚ ᱧᱮᱞᱚᱜ ᱠᱟᱱ, ᱱᱚᱜᱼᱚᱭ ᱵᱚᱱ ᱵᱚᱞᱚᱜ ᱠᱟᱱ, ᱱᱚᱰᱮ ᱦᱚᱸ ᱧᱮᱞ ᱧᱟᱢ ᱫᱟᱲᱮᱭᱟᱜᱼᱟ ᱵᱚᱱ ᱱᱚᱜᱼᱚᱭ ᱡᱮ ᱱᱚᱛᱮ ᱦᱚᱸ ᱥᱤᱫᱩ ᱠᱟᱹᱱᱩᱣᱟᱜ ᱢᱩᱨᱛᱤ ᱠᱚ ᱵᱮᱱᱟᱣ ᱠᱟᱜᱼᱟ᱾ ᱟᱨ ᱱᱚᱰᱮ ᱫᱚ ᱱᱟᱦᱟᱜ ᱱᱚᱜᱼᱚᱭ ᱞᱚᱴᱟ ᱫᱟᱜ ᱠᱚ ᱮᱢ ᱟᱠᱟᱫ ᱠᱤᱱᱟ᱾ ᱱᱚᱣᱟ ᱵᱷᱤᱰᱤᱭᱳ ᱨᱮ ᱥᱟᱱᱟᱢᱟᱜ ᱤᱧ ᱩᱫᱩᱜ ᱟᱯᱮᱭᱟ, ᱩᱱᱠᱩᱣᱟᱜ ᱡᱟᱦᱟᱸ ᱚᱲᱟᱜ ᱫᱩᱣᱟᱹᱨ, ᱩᱱᱠᱩ ᱨᱮᱱ ᱱᱤᱛᱚᱜ ᱡᱟᱦᱟᱸᱭ ᱵᱚᱝᱥᱚᱫᱷᱚᱨ ᱠᱚ ᱢᱮᱱᱟᱜ ᱠᱚ, ᱩᱱᱠᱩ ᱠᱚ ᱥᱟᱞᱟᱜ ᱦᱚᱸᱵᱚᱱ ᱜᱟᱯᱟᱞ ᱢᱟᱨᱟᱣᱟ᱾ ᱟᱪᱪᱷᱟ᱾ ᱟᱨ ᱥᱟᱹᱨᱤᱜᱮ ᱩᱱᱠᱩᱣᱟᱜ ᱚᱲᱟᱜ ᱫᱩᱣᱟᱹᱨ, ᱩᱱᱠᱩ ᱚᱠᱟ ᱞᱮᱠᱟ ᱠᱚ ᱛᱟᱦᱮᱱ ᱠᱟᱱᱟ, ᱪᱮᱫ ᱞᱮᱠᱟ ᱢᱮᱱᱟᱜ ᱠᱚᱣᱟ, ᱥᱟᱱᱟᱢᱟᱜ ᱵᱚᱱ ᱧᱮᱞ ᱧᱟᱢᱟ᱾ ᱱᱚᱰᱮ ᱵᱚᱱ ᱧᱮᱞᱮᱜᱼᱟ, ᱱᱚᱜᱼᱚᱭ ᱜᱟᱹᱰᱤ ᱦᱮᱡ ᱟᱠᱟᱱᱟ, ᱯᱩᱞᱤᱥ ᱜᱟᱹᱰᱤ᱾ ᱟᱫᱚ ᱜᱟᱯᱟ ᱱᱟᱦᱟᱜ 30 ᱡᱩᱱ, ᱜᱟᱯᱟ ᱱᱚᱰᱮ ᱡᱷᱟᱲᱠᱷᱚᱸᱰ ᱨᱮᱱ CM ᱦᱤᱡᱩᱜ ᱞᱟᱹᱜᱤᱫ ᱮ᱾ ᱟᱫᱚ ᱚᱱᱟ ᱞᱟᱹᱜᱤᱫ ᱛᱮ ᱱᱚᱰᱮ SDPO ᱥᱟᱦᱮᱵ ᱮ ᱦᱮᱡ ᱟᱠᱟᱱᱟ, ᱥᱟᱶᱛᱮ DSP, ᱥᱟᱱᱟᱢ ᱜᱮᱠᱚ ᱦᱮᱡ ᱟᱠᱟᱱᱟ, ᱧᱮᱞ ᱤᱫᱤᱭᱮᱫᱼᱟ ᱠᱚ᱾ ᱟᱨ ᱱᱚᱜᱼᱚᱭ ᱱᱚᱛᱮ ᱦᱚᱸ ᱡᱟᱦᱟᱸ ᱛᱤᱱᱟᱹᱜ ᱵᱚᱱ ᱧᱮᱞ ᱧᱟᱢᱮᱜᱼᱟ ᱞᱮᱸᱜᱟ ᱯᱟᱦᱴᱟ, ᱡᱚᱛᱚ ᱜᱮ ᱠᱟᱱᱟ ᱱᱚᱣᱟ ᱫᱚ ᱥᱤᱫᱩ ᱠᱟᱹᱱᱩ ᱨᱮᱱ ᱵᱚᱝᱥᱚᱫᱷᱚᱨᱟᱜ ᱚᱲᱟᱜ ᱫᱩᱣᱟᱹᱨ ᱜᱮ ᱱᱤᱛᱚᱜ ᱡᱟᱦᱟᱸᱭ ᱢᱮᱱᱟᱜ ᱠᱚ᱾ ᱟᱨ ᱥᱟᱱᱟᱢᱟᱜ ᱱᱚᱣᱟ ᱨᱮᱵᱚᱱ ᱧᱮᱞ ᱧᱟᱢᱟ, ᱱᱤᱛᱚᱜ ᱡᱟᱦᱟᱸᱭ ᱢᱮᱱᱟᱜ ᱠᱚᱫᱚ ᱥᱟᱱᱟᱢ ᱠᱚ ᱥᱟᱶ ᱵᱚᱱ ᱜᱚᱞᱯᱷᱚᱭᱟ᱾ ᱟᱨ ᱱᱤᱛᱚᱜ ᱦᱚᱸ ᱯᱷᱩᱞᱳ ᱡᱷᱟᱱᱚ ᱛᱟᱹᱠᱤᱱ ᱡᱤᱣᱮᱫ ᱜᱮᱠᱚ ᱫᱚᱦᱚ ᱟᱠᱟᱫ ᱠᱤᱱᱟ, ᱚᱠᱟ ᱞᱮᱠᱟ ᱠᱟᱛᱮᱫ ᱢᱮᱱᱟᱜ ᱠᱤᱱᱟ, ᱱᱤᱛᱚᱜ ᱦᱚᱸ ᱡᱤᱣᱮᱫ ᱜᱮ, ᱥᱟᱱᱟᱢᱟᱜ ᱵᱚᱱ ᱧᱮᱞ ᱧᱟᱢᱟ ᱱᱚᱣᱟ ᱵᱷᱤᱰᱤᱭᱳ ᱨᱮ᱾ ᱟᱫᱚ ᱚᱱᱟᱛᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ लेकिन यही ठहरो, ऊपर में लगे तो अच्छा लगता है। ᱱᱚᱜᱼᱚᱭ ᱛᱮᱦᱮᱧ ᱫᱚ ᱦᱟᱸᱜ 29 ᱛᱟᱹᱨᱤᱠᱷ, ᱟᱫᱚ ᱚᱱᱟᱛᱮ ᱱᱚᱰᱮ ᱠᱚ ᱨᱚᱝᱮᱜᱼᱟ᱾ ᱱᱚᱣᱟ ᱠᱩᱧ ᱠᱚ ᱥᱮ ᱱᱚᱣᱟ ᱤᱭᱟᱹ ᱠᱚᱠᱚ ᱨᱚᱝᱮᱜᱼᱟ ᱥᱟᱱᱟᱢᱟᱜ ᱜᱮ᱾ ᱡᱟᱦᱟᱸᱭ ᱠᱚ ᱱᱟᱦᱟᱜ ᱜᱟᱯᱟ ᱯᱮ ᱦᱤᱡᱩᱜ ᱛᱟᱵᱚᱱᱟ, ᱜᱟᱯᱟ ᱫᱚ ᱞᱚᱜᱚᱱ ᱧᱚᱜ ᱦᱤᱡᱩᱜ ᱛᱟᱵᱚᱱ ᱯᱮ, ᱵᱟᱝᱠᱷᱟᱱ ᱫᱮᱨᱤ ᱞᱮᱱᱠᱷᱟᱱ ᱟᱹᱰᱤ ᱟᱭᱢᱟ ᱵᱷᱤᱲᱚᱜᱼᱟ᱾ ᱟᱨ ᱱᱚᱜᱼᱚᱭ ᱵᱚᱱ ᱧᱮᱞ ᱧᱟᱢᱮᱜᱼᱟ, ᱱᱩᱠᱤᱱ ᱫᱚ ᱦᱟᱸᱜ ᱠᱚ ᱥᱤᱫᱩ ᱠᱟᱹᱱᱩ ᱛᱟᱹᱠᱤᱱᱟᱜ ᱢᱩᱨᱛᱤ ᱠᱟᱱᱟ, ᱱᱩᱠᱤᱱ ᱫᱚᱠᱚ ᱨᱚᱝ ᱯᱩᱨᱟᱹᱣ ᱟᱠᱟᱫ ᱠᱤᱱᱟ᱾ ᱱᱩᱠᱤᱱ ᱫᱚ ᱮᱱᱛᱮᱫ ᱮᱴᱟᱜ ᱡᱟᱭᱜᱟ ᱨᱮᱠᱤᱱ ᱛᱟᱦᱮᱸ ᱠᱟᱱᱟ, ᱢᱮᱱᱠᱷᱟᱱ ᱦᱟᱞᱮ ᱜᱮ ᱱᱚᱰᱮ ᱠᱚ ᱟᱹᱜᱩ ᱟᱠᱟᱫ ᱠᱤᱱᱟ᱾ ᱡᱟᱦᱟᱸᱭ ᱫᱚ ᱟᱵᱚ ᱠᱷᱟᱹᱛᱤᱨ ᱡᱤᱣᱤ ᱠᱤᱱ ᱟᱞᱟᱭ ᱞᱮᱜᱼᱟ, ᱩᱱᱠᱤᱱᱟᱜ ᱡᱟᱸᱜᱟ ᱫᱷᱩᱲᱤ ᱦᱟᱛᱟᱣ ᱟᱹᱰᱤ ᱵᱷᱟᱜᱽᱜᱚᱣᱟᱱ, ᱟᱹᱰᱤ ᱥᱳᱵᱷᱟᱜᱽᱜᱚᱣᱟᱱ ᱢᱤᱫᱴᱟᱝ ᱵᱮᱯᱟᱨ ᱠᱟᱱᱟ᱾ ᱟᱫᱚ ᱱᱚᱰᱮ ᱡᱟᱦᱟᱸᱭ ᱵᱚᱝᱥᱚᱫᱷᱚᱨ ᱠᱚ ᱢᱮᱱᱟᱜ ᱠᱚᱫᱚ, ᱱᱩᱠᱩ ᱫᱚ ᱱᱤᱛᱚᱜ ᱞᱟᱹᱭ ᱜᱟᱱᱚᱜᱼᱟ ᱩᱱ ᱠᱷᱚᱱ, ᱢᱟᱱᱮ ᱥᱤᱫᱩ ᱠᱟᱹᱱᱩ ᱨᱮᱱ ᱱᱩᱠᱩ ᱫᱚ ᱪᱷᱚ ᱯᱤᱲᱦᱤ ᱠᱟᱱᱟ ᱠᱚ, ᱥᱮ ᱪᱷᱚ ᱯᱤᱲᱦᱤ ᱱᱤᱛᱚᱜ ᱫᱷᱟᱹᱨᱤᱡ ᱛᱮ ᱱᱩᱠᱩ ᱫᱚ ᱠᱟᱱᱟ ᱠᱚ ᱱᱟᱦᱟᱜ᱾ ᱟᱫᱚ ᱱᱩᱠᱩ ᱥᱟᱞᱟᱜ ᱜᱮ ᱠᱟᱹᱴᱤᱡ ᱵᱚᱱ ᱜᱟᱯᱟᱞ ᱢᱟᱨᱟᱣᱟ᱾ ᱢᱮᱱᱫᱟᱹᱧ, ᱱᱚᱰᱮ ᱫᱚ ᱟᱯᱮ ᱫᱚ ᱛᱤᱱᱟᱹᱜ ᱜᱟᱱ ᱯᱚᱨᱤᱵᱟᱨ ᱢᱮᱱᱟᱜ ᱯᱮᱭᱟ ᱟᱯᱮ ᱥᱤᱫᱩ ᱠᱟᱹᱱᱩ ᱵᱚᱝᱥᱚ ᱨᱮᱱ? ᱟᱭᱢᱟ ᱰᱷᱮᱨ᱾ ᱛᱚ ᱢᱚᱴᱟᱢᱩᱴᱤ? 16-17 ᱜᱷᱟᱨᱚᱸᱡᱽ ᱞᱮ ᱦᱩᱭ ᱠᱟᱱ᱾ ᱚ, 16-17 ᱡᱚᱱ ᱜᱟᱱ? ᱦᱮᱸ, ᱜᱷᱟᱨᱚᱸᱡᱽ ᱫᱚᱞᱮ ᱢᱟᱱᱮ, ᱵᱮᱱᱟᱣ ᱦᱮᱸ, ᱠᱟᱱᱟ᱾ ᱜᱷᱟᱨᱚᱸᱡᱽ᱾ ᱦᱮᱸ᱾ ᱟᱪᱪᱷᱟ, ᱟᱥᱚᱞ ᱚᱲᱟᱜ ᱫᱚ ᱱᱚᱣᱟᱴᱟᱜ ᱠᱟᱱ ᱜᱮᱭᱟ ᱥᱮ ᱡᱟᱦᱟᱸ? ᱦᱮᱸ, ᱱᱚᱣᱟ ᱜᱮ᱾ ᱱᱚᱣᱟ ᱜᱮ? ᱦᱮᱸ᱾ ᱚ᱾ ᱟᱫᱚ ᱦᱩᱞ ᱢᱟᱦᱟ ᱫᱚ ᱜᱟᱯᱟ ᱠᱟᱱᱟ ᱛᱚ? ᱦᱮᱸ, ᱜᱟᱯᱟ᱾ ᱟᱫᱚ ᱮᱴᱟᱜ ᱵᱟᱨ ᱠᱚ ᱠᱷᱚᱱ ᱱᱤᱭᱟᱹ ᱵᱟᱨ ᱪᱮᱫ ᱞᱮᱠᱟ ᱵᱩᱡᱩᱜ ᱠᱟᱱᱟ? ᱮᱱᱛᱮ ᱟᱹᱣᱨᱤ ᱠᱚ ᱤᱭᱟᱹᱜ ᱛᱮᱫᱚ ᱢᱚᱡᱽ ᱫᱚ ᱢᱚᱡᱽ ᱜᱮ ᱵᱚᱞᱮ᱾ ᱢᱚᱡᱽ ᱫᱚ ᱢᱚᱡᱽ ᱜᱮ᱾ ᱦᱚᱲ ᱠᱚ ᱪᱮᱫ ᱞᱮᱠᱟ ᱠᱚ ᱡᱟᱣᱨᱟ ᱵᱟᱲᱟᱜ ᱜᱮᱭᱟ? ᱦᱮᱸ, ᱡᱟᱣᱨᱟᱜ ᱜᱮᱭᱟ ᱠᱚ᱾ ᱵᱷᱟᱜᱤ ᱜᱮ? ᱦᱮᱸ᱾ ᱟᱪᱪᱷᱟ, ᱢᱮᱱ ᱦᱩᱭᱩᱜ ᱠᱟᱱᱟ, ᱢᱟᱱᱮ ᱥᱚᱨᱠᱟᱨ ᱯᱟᱦᱴᱟ ᱠᱷᱚᱱ ᱚᱱᱠᱟ ᱡᱟᱦᱟᱱᱟᱜ ᱯᱮ ᱧᱟᱢ ᱵᱟᱲᱟ ᱟᱠᱟᱫᱟ? ᱦᱮᱸ, ᱚᱠᱚᱭ ᱠᱚ ᱧᱟᱢ ᱟᱠᱟᱫᱟ ᱟᱫᱚᱢ ᱚᱲᱟᱜ ᱨᱮᱱ, ᱟᱨ ᱡᱚᱛᱚ ᱦᱚᱲ ᱫᱚ ᱵᱟᱝ᱾ ᱟᱪᱪᱷᱟ᱾ ᱢᱟᱱᱮ ᱡᱚᱛᱚ ᱫᱚ ᱵᱟᱝ? ᱵᱟᱝ᱾ ᱚ᱾ ᱟᱨ ᱱᱚᱰᱮ ᱟᱯᱮ ᱜᱷᱟᱨᱚᱸᱡᱽ ᱨᱮ ᱚᱱᱠᱟᱱ ᱠᱚᱲᱟ ᱜᱤᱫᱟᱹᱨ ᱫᱚ ᱛᱤᱱᱟᱹᱜ ᱜᱟᱱ ᱢᱮᱱᱟᱜ ᱠᱚᱣᱟ? ᱢᱮᱱᱟᱜ ᱠᱚᱜᱮᱭᱟ᱾ ᱛᱚ ᱢᱚᱴᱟᱢᱩᱴᱤ? ᱦᱮᱸ, ᱞᱟᱹᱴᱩ ᱧᱚᱜ ᱠᱟᱱᱟ ᱠᱚ, ᱠᱟᱹᱴᱤᱡ ᱧᱚᱜ ᱠᱚᱫᱚ ᱱᱤᱛᱚᱜ ᱫᱚᱠᱚ ᱠᱟᱹᱴᱤᱡ ᱜᱮᱭᱟ ᱠᱚ, ᱟᱨ ᱞᱟᱹᱴᱩ ᱠᱚ ᱦᱮᱱᱟᱜ ᱠᱚᱣᱟ᱾ ᱟᱪᱪᱷᱟ᱾ ᱟᱫᱚ ᱠᱟᱹᱢᱤ ᱫᱚ ᱡᱚᱛᱚ ᱫᱚ ᱵᱟᱠᱚ ᱧᱟᱢ ᱠᱟᱫᱟ᱾ ᱚ, ᱢᱟᱱᱮ ᱚᱞᱚᱜ ᱠᱟᱱᱟ ᱠᱚ? ᱵᱟᱝ, ᱢᱚᱠᱚᱧ ᱠᱟᱱᱟ ᱠᱚ ᱟᱫᱚᱢ ᱫᱚ᱾ ᱚ, ᱟᱪᱪᱷᱟ, ᱟᱪᱪᱷᱟ᱾ ᱚ᱾ ᱢᱚᱠᱚᱧ ᱠᱟᱱᱟ ᱠᱚ ᱟᱫᱚᱢ ᱫᱚ, ᱚᱲᱟᱜ ᱨᱮᱜᱮ ᱦᱮᱱᱟᱜ ᱠᱚᱣᱟ᱾ ᱚ, ᱦᱮᱸ ᱛᱚ, ᱟᱫᱚ ᱩᱱᱠᱩ ᱠᱚ ᱧᱟᱢ ᱵᱟᱲᱟ ᱠᱮᱫ ᱠᱚᱣᱟ᱾ ᱚ᱾ ᱜᱤᱫᱽᱨᱟᱹ ᱠᱚᱠᱚ ᱦᱩᱭ ᱵᱟᱲᱟᱭᱮᱱ ᱛᱟᱠᱚᱣᱟ᱾ ᱟᱫᱚ ᱚᱠᱚᱭ ᱛᱮ ᱧᱟᱢ ᱟᱠᱟᱫ ᱦᱚᱲ ᱫᱚ ᱢᱚᱡᱽ ᱜᱮ᱾ ᱦᱮᱸ, ᱦᱮᱸ, ᱦᱮᱸ᱾ ᱢᱚᱡᱽ ᱜᱮ ᱮᱱᱛᱮᱫ, ᱟᱨ ᱵᱟᱝ ᱧᱟᱢ ᱟᱠᱟᱫ ᱦᱚᱲ ᱫᱚ ᱤᱱᱠᱟ ᱜᱮ ᱪᱟᱥᱟ ᱵᱟᱥᱟ ᱠᱟᱛᱮ, ᱠᱟᱹᱢᱤ ᱠᱟᱛᱮ ᱜᱮ ᱟᱹᱥᱩᱞ ᱵᱟᱲᱟ ᱦᱩᱭᱩᱜ ᱠᱟᱱᱟ᱾ ᱟᱪᱪᱷᱟ, ᱱᱚᱣᱟ ᱴᱷᱮᱱ ᱡᱟᱦᱟᱸ ᱪᱷᱚᱵᱤ ᱢᱮᱱᱟᱜᱼᱟ ᱥᱤᱫᱩ ᱠᱟᱹᱱᱩ ᱵᱟᱨᱭᱟ, ᱛᱚ ᱱᱚᱣᱟ ᱵᱟᱨᱭᱟ ᱪᱷᱚᱵᱤ ᱢᱚᱫᱽᱫᱷᱮ ᱨᱮ ᱢᱟᱱᱮ ᱚᱠᱟ ᱟᱲᱮ ᱨᱮᱱ ᱫᱚ ᱥᱤᱫᱩ ᱠᱟᱱᱟᱭ ᱟᱨ ᱚᱠᱟ ᱟᱲᱮ ᱨᱮᱱ ᱫᱚ ᱠᱟᱹᱱᱩ ᱠᱟᱱᱟᱭ? ᱱᱚᱣᱟ ᱟᱲᱮ ᱨᱮᱱ ᱫᱚ ᱥᱤᱫᱩ ᱠᱟᱱᱟᱭ, ᱦᱟᱱᱟ ᱟᱲᱮ ᱨᱮᱱ ᱫᱚ ᱠᱟᱹᱱᱩ ᱠᱟᱱᱟᱭ᱾ ᱚ, ᱦᱟᱱᱟ ᱟᱲᱮ ᱨᱮᱱ ᱠᱟᱹᱱᱩ, ᱱᱚᱣᱟ ᱟᱲᱮ ᱨᱮᱱ ᱜᱮ ᱥᱤᱫᱩ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱨ ᱦᱟᱱᱟ ᱟᱲᱮ ᱡᱟᱦᱟᱸ ᱢᱤᱫᱴᱤᱡ ᱟᱭᱳ ᱢᱮᱱᱟᱭᱟ, ᱩᱱᱤ ᱫᱚ ᱚᱠᱚᱭ ᱠᱟᱱᱟᱭ? ᱛᱚ ᱩᱱᱤ᱾ ᱦᱮᱸ᱾ ᱠᱟᱱᱟ ᱱᱚᱰᱮ ᱜᱮ᱾ ᱟᱪᱪᱷᱟ᱾ ᱞᱟᱹᱴᱩ ᱜᱚᱜᱚ᱾ ᱚ, ᱞᱟᱹᱴᱩ ᱜᱚᱜᱚ᱾ ᱟᱪᱪᱷᱟ, ᱟᱪᱪᱷᱟ᱾ ᱪᱮᱫ ᱞᱮᱠᱟ, ᱢᱟᱱᱮ, ᱥᱚᱢᱯᱚᱨᱠᱚ ᱫᱚ ᱪᱮᱫ ᱞᱮᱠᱟ? ᱦᱮᱸ? ᱟᱯᱮᱭᱟᱜ ᱫᱚ ᱥᱤᱫᱩ ᱠᱟᱹᱱᱦᱩ ᱥᱟᱞᱟᱜ ᱱᱤᱛᱚᱜ ᱫᱚ ᱟᱯᱮᱭᱟᱜ ᱫᱚ? ᱦᱚᱸ, ᱟᱞᱮ ᱮᱱᱮᱡ ᱛᱮ ᱡᱟᱦᱟᱸᱭ ᱫᱟᱫᱟ ᱠᱷᱚᱡ ᱦᱚᱸ ᱟᱨᱦᱚᱸ ᱦᱟᱱᱛᱮ ᱰᱷᱮᱨ ᱜᱮ ᱤᱭᱟᱹ ᱜᱮ᱾ ᱪᱮᱫ ᱞᱮᱠᱟ ᱟᱫᱚ ᱥᱟᱹᱜᱟᱹᱭ ᱫᱚ ᱦᱩᱭᱩᱜᱼᱟ, ᱚᱱᱟ ᱜᱮᱪᱚ᱾ ᱡᱟᱦᱟᱸᱭ ᱫᱟᱫᱟ ᱤᱭᱟᱹ ᱠᱷᱚᱡ ᱦᱚᱸ ᱱᱚᱜᱼᱚᱭ ᱛᱤᱱᱟᱹᱜ ᱯᱤᱲᱦᱤ? ᱢᱟᱱᱮ ᱛᱤᱱᱟᱹᱜ ᱯᱤᱲᱦᱤ ᱠᱟᱱᱟ ᱯᱮ? ᱪᱷᱚ ᱯᱤᱲᱦᱤ᱾ ᱪᱷᱚ ᱯᱤᱲᱦᱤ? ᱢᱟᱱᱮ ᱪᱷᱚ ᱯᱤᱲᱦᱤ ᱨᱮ ᱟᱯᱮ ᱯᱮ ᱯᱟᱲᱟᱣ ᱠᱟᱱᱟ? ᱦᱮᱸ᱾ ᱟᱪᱪᱷᱟ, ᱟᱪᱪᱷᱟ᱾ ᱛᱟᱨᱯᱚᱨ ᱥᱤᱫᱩ ᱠᱟᱹᱱᱦᱩ, ᱪᱟᱸᱫᱽ ᱵᱷᱳᱭᱨᱳᱵ ᱯᱩᱱ ᱵᱚᱭᱦᱟ ᱠᱚ ᱛᱟᱦᱮᱸ ᱠᱟᱱᱟ ᱛᱚ, ᱟᱨ ᱵᱟᱨᱭᱟ ᱠᱩᱲᱤ ᱡᱟᱦᱟᱸᱭ ᱠᱤᱱ ᱛᱟᱦᱮᱸ ᱠᱟᱱᱟ, ᱯᱷᱩᱞᱳ ᱡᱷᱟᱱᱚ, ᱩᱱᱠᱤᱱ ᱫᱚ ᱢᱟᱱᱮ ᱥᱤᱫᱩ ᱠᱟᱹᱱᱦᱩ ᱨᱮᱱ ᱵᱳᱱ ᱞᱮᱠᱟ ᱠᱤᱱ ᱛᱟᱦᱮᱸ ᱠᱟᱱᱟ ᱥᱮ ᱩᱱᱠᱤᱱ ᱨᱮᱱ ᱮᱨᱟ ᱠᱤᱱ? ᱵᱚᱭᱦᱟ ᱠᱟᱱᱟ ᱠᱤᱱ, ᱵᱚᱭᱦᱟ᱾ ᱵᱚᱭᱦᱟ ᱠᱟᱱᱟ ᱠᱤᱱ᱾ ᱟᱪᱪᱷᱟ᱾ ᱩᱱᱠᱤᱱᱟᱜ ᱪᱷᱚᱵᱤ ᱫᱚ ᱱᱚᱣᱟ ᱴᱷᱮᱡ ᱫᱚ ᱢᱮᱱᱟᱜ ᱥᱮ ᱵᱟᱹᱱᱩᱜᱼᱟ? ᱵᱟᱹᱱᱩᱜᱼᱟ᱾ ᱱᱚᱸᱰᱮ ᱫᱚ ᱵᱟᱹᱱᱩᱜᱼᱟ? ᱦᱟᱸᱰᱮ ᱠᱚ ᱵᱮᱱᱟᱣ ᱟᱠᱟᱫ ᱠᱤᱱᱟ ᱱᱟᱣᱟ ᱜᱮ, ᱱᱮᱥ, ᱱᱤᱭᱟᱹ ᱫᱚᱢ ᱜᱮᱠᱚ ᱤᱭᱟᱹ ᱟᱠᱟᱫ ᱠᱤᱱᱟ᱾ ᱱᱤᱭᱟᱹ ᱫᱚᱢ ᱠᱚ ᱵᱮᱱᱟᱣ ᱟᱠᱟᱫᱟ᱾ ᱦᱚᱸ, ᱯᱷᱩᱞᱳ ᱡᱷᱟᱱᱚ᱾ ᱦᱮᱸ, ᱩᱱᱤ ᱢᱤᱫᱴᱮᱡ ᱫᱚ ᱟᱨ ᱢᱤᱫᱴᱮᱡ ᱚᱠᱟ ᱥᱮᱫ ᱠᱟᱱᱟ? ᱩᱱᱤ ᱜᱮ ᱦᱚᱦᱚᱭ ᱢᱮ ᱠᱟᱹᱴᱤᱡ ᱱᱚᱛᱮ᱾ ᱚᱠᱟ ᱥᱮᱫ ᱪᱟᱞᱟᱣ? ᱚᱠᱟ ᱥᱮᱫ? ᱟᱫᱚ ᱱᱩᱭ ᱫᱚ ᱱᱟᱦᱟᱜ ᱪᱤᱞᱤ ᱧᱩᱛᱩᱢ ᱛᱮ, ᱢᱟᱱᱮ, ᱩᱱᱤ ᱯᱮ ᱜᱚᱲᱚᱢ ᱫᱟᱲᱮᱭᱟᱜᱼᱟ, ᱚᱠᱚᱭᱴᱟᱜ ᱧᱩᱛᱩᱢ? ᱦᱚᱸ, ᱩᱱᱤ ᱯᱷᱩᱞᱳ ᱢᱩᱨᱢᱩ ᱛᱟᱦᱮᱸ ᱠᱟᱱ ᱠᱤᱱ ᱥᱤᱫᱩ ᱠᱟᱹᱱᱦᱩ ᱵᱚᱭᱦᱟ᱾ ᱦᱮᱸ, ᱦᱮᱸ, ᱦᱮᱸ᱾ ᱦᱮᱸ, ᱩᱱᱠᱤᱱ ᱜᱮᱞᱮ ᱜᱚᱲᱚᱢ ᱡᱟᱶᱟᱭ ᱠᱟᱱᱟ ᱠᱤᱱ, ᱱᱩᱠᱤᱱ ᱦᱚᱸ, ᱩᱱᱠᱤᱱ ᱦᱚᱸ ᱡᱟᱶᱟᱭ ᱠᱤᱱ ᱛᱟᱦᱮᱸ ᱠᱟᱱᱟ ᱵᱚᱞᱮ, ᱚᱱᱠᱟ᱾ ᱚ, ᱯᱷᱩᱞᱳ ᱡᱷᱟᱱᱚ ᱦᱚᱸ ᱡᱟᱶᱟᱭ ᱠᱤᱱ ᱛᱟᱦᱮᱸ ᱠᱟᱱᱟ᱾ ᱟᱫᱚ ᱚᱱᱟᱛᱮ ᱞᱮ ᱟᱨ ᱠᱚ ᱦᱩᱭᱮᱱ ᱠᱷᱟᱡ ᱞᱮ ᱜᱚᱲᱚᱢ ᱟᱠᱟᱫ ᱠᱚᱣᱟ᱾ ᱚ᱾ ᱟᱪᱪᱷᱟ ᱵᱤᱴᱤ, ᱟᱢᱟᱜ ᱧᱩᱛᱩᱢ ᱫᱚ ᱪᱮᱫ ᱛᱟᱢ? ᱤᱧᱟᱹᱜ ᱯᱷᱩᱞᱳ ᱢᱩᱨᱢᱩ᱾ ᱯᱷᱩᱞᱳ ᱢᱩᱨᱢᱩ, ᱛᱟᱭ ᱛᱚ? ᱚ᱾ ᱪᱮᱫ ᱠᱞᱟᱥ ᱨᱮᱢ ᱚᱞᱚᱜ ᱠᱟᱱᱟ? 6᱾ 6 ᱨᱮ? ᱚ᱾ ᱟᱫᱚ ᱱᱟᱜ ᱟᱞᱮ ᱛᱚ ᱛᱮᱦᱮᱧ ᱜᱮ ᱦᱮᱡ ᱠᱟᱱᱟ ᱱᱚᱛᱮ ᱱᱟᱜ᱾ ᱟᱫᱚ ᱱᱚᱛᱮ ᱫᱚ ᱡᱩᱫᱤ ᱱᱟᱜ ᱵᱟᱞᱮ ᱵᱩᱡᱷᱟᱹᱣ ᱫᱟᱲᱮᱭᱟᱜ ᱠᱟᱱᱟ ᱱᱤᱛᱚᱜ ᱫᱷᱟᱹᱨᱤᱡ ᱛᱮ, ᱟᱞᱮ ᱫᱚ ᱛᱤᱱᱟᱹᱜ ᱜᱟᱱ ᱪᱮᱫ ᱞᱮᱠᱟ, ᱟᱞᱮ ᱥᱮᱱ ᱫᱚ ᱠᱤᱱᱛᱩ ᱟᱹᱰᱤ ᱵᱷᱟᱹᱜᱤ ᱵᱷᱟᱵ ᱛᱮᱠᱚ ᱢᱟᱱᱟᱣᱟ ᱱᱤᱛᱚᱜ᱾ ᱟᱨ ᱟᱹᱰᱤ ᱵᱷᱟᱹᱜᱤ ᱢᱮᱱᱛᱮ ᱪᱮᱫ ᱤᱧ ᱢᱮᱱᱟ, ᱟᱵᱚᱨᱮᱱ ᱡᱟᱦᱟᱸᱭ ᱢᱟᱱᱮ ᱢᱤᱫᱴᱟᱝ ᱯᱩᱨᱵᱚ ᱯᱩᱨᱩᱥ ᱥᱮ ᱤᱭᱟᱹ ᱠᱟᱱ ᱛᱟᱵᱚᱱᱟ ᱠᱚ ᱢᱮᱱᱛᱮ ᱟᱨᱠᱤ, ᱩᱱᱟᱹᱜ ᱜᱟᱱ ᱠᱚ ᱠᱟᱹᱢᱤ ᱞᱮᱫᱟ ᱟᱵᱚ ᱞᱟᱹᱜᱤᱫ ᱛᱮ᱾ ᱚᱱᱟᱛᱮ ᱟᱞᱮ ᱥᱮᱫ ᱫᱚ ᱟᱹᱰᱤ ᱮᱠᱫᱚᱢ ᱢᱟᱱᱮ ᱤᱭᱟᱹ ᱠᱟᱛᱮ ᱠᱚ ᱢᱟᱱᱟᱣᱟ᱾ ᱟᱪᱪᱷᱟ᱾ ᱢᱟ, ᱟᱢ ᱱᱚᱛᱮ ᱠᱟᱹᱴᱤᱡ ᱦᱮᱡ ᱞᱮᱱ ᱢᱮ᱾ ᱱᱟ, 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 ᱱᱚᱰᱮ ᱦᱤᱡᱩᱜ ᱢᱮ᱾ ᱟᱨ ᱧᱩᱛᱩᱢ ᱪᱮᱫ ᱛᱟᱢ? ᱡᱷᱟᱨᱱᱟ ᱢᱩᱨᱢᱩ᱾ ᱚ, ᱟᱨ ᱚᱠᱟᱨᱮᱢ ᱯᱟᱲᱦᱟᱜᱼᱟ? ᱠᱟᱥᱛᱩᱨᱵᱟ᱾ ᱚᱠᱟ ᱠᱞᱟᱥ ᱨᱮ? 6᱾ ᱟᱢ ᱦᱚᱸ 6? ᱦᱮᱸ᱾ ᱚ, ᱢᱟᱱᱮ ᱵᱟᱱᱟ ᱦᱚᱲ ᱟᱵᱮᱱ ᱢᱤᱫ ᱠᱞᱟᱥ ᱨᱮᱜᱮ? ᱦᱮᱸ, ᱡᱟᱣᱟ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱚ᱾ ᱡᱟᱣᱟ ᱠᱟᱱᱟ ᱠᱤᱱ, ᱟᱫᱚ ᱱᱩᱠᱤᱱ ᱫᱚ ᱢᱤᱫ ᱫᱚ ᱠᱩᱲᱤ᱾ ᱢᱟᱱᱮ ᱜᱚᱲᱚᱢ ᱢᱮᱱᱛᱮ ᱵᱟᱨᱭᱟ ᱯᱮ? ᱦᱮᱸ᱾ ᱧᱩᱛᱩᱢ ᱟᱠᱟᱫ ᱠᱤᱱᱟ᱾ ᱦᱮᱸ, ᱟᱫᱚ ᱡᱟᱣᱟ ᱠᱟᱱ ᱛᱮᱠᱤᱱ ᱱᱩᱠᱤᱱ᱾ ᱦᱟᱱᱠᱤᱱ ᱦᱚᱸ ᱡᱟᱣᱟ ᱠᱤᱱ ᱛᱟᱦᱮᱸ ᱠᱟᱱᱟ, ᱟᱨ ᱱᱩᱠᱤᱱ ᱦᱚᱸ ᱡᱟᱣᱟ ᱠᱟᱱᱛᱮ ᱩᱱᱠᱤᱱᱟᱜ ᱧᱩᱛᱩᱢ ᱛᱮ ᱱᱩᱠᱤᱱ ᱯᱮ ᱮᱢ ᱟᱠᱟᱫ ᱠᱤᱱᱟ᱾ ᱟᱪᱪᱷᱟ᱾ ᱧᱮᱞᱚᱜ ᱛᱮᱦᱚᱸ ᱛᱚ ᱮᱠᱫᱚᱢ ᱢᱤᱫ ᱜᱮ ᱵᱟᱱᱟ ᱦᱚᱲ᱾ ᱦᱮᱸ᱾ ᱦᱳᱭ᱾ ᱩᱱᱠᱤᱱ ᱠᱟᱱᱟ ᱠᱤᱱ ᱡᱟᱣᱟ? ᱦᱮᱸ᱾ ᱢᱤᱫ ᱥᱟᱶᱛᱮ ᱛᱤᱸᱜᱩᱱ ᱵᱮᱱ ᱥᱮ, ᱦᱤᱡᱩᱜ ᱵᱮᱱ᱾ ᱦᱮᱸ᱾ ᱠᱷᱟᱹᱞᱤ ᱛᱟᱹᱞᱤᱧ ᱫᱚ ᱧᱩᱛᱩᱢ ᱠᱚ᱾ ᱱᱟᱥᱮᱱᱟᱜ ᱞᱟᱹᱴᱩᱭ ᱵᱩᱡᱩᱜ ᱠᱟᱱᱟ ᱠᱟᱹᱴᱤᱡ ᱜᱮ᱾ ᱩᱱᱤ ᱜᱮ ᱞᱟᱹᱴᱩᱣᱟᱭ? ᱦᱮᱸ, ᱩᱱᱤ ᱫᱚ ᱞᱟᱹᱴᱩ᱾ ᱚ᱾ ᱟᱪᱪᱷᱟ, ᱦᱩᱞ ᱢᱟᱦᱟ ᱫᱚ ᱱᱚᱣᱟ ᱴᱷᱮᱱ ᱵᱟᱫ ᱠᱟᱛᱮ ᱟᱨᱚ ᱱᱚᱣᱟ ᱮᱞᱟᱠᱟ ᱠᱚᱨᱮ ᱚᱠᱟ ᱚᱠᱟᱨᱮ ᱚᱱᱠᱟ ᱦᱩᱞ ᱢᱟᱦᱟ ᱠᱚ ᱢᱟᱱᱟᱣᱟ? ᱱᱚᱛᱮ ᱫᱚ ᱱᱚᱰᱮ ᱜᱮ᱾ ᱱᱚᱰᱮ ᱜᱮ? ᱱᱚᱛᱮ ᱨᱮᱫᱚ ᱱᱚᱰᱮ ᱜᱮ᱾ ᱟᱪᱪᱷᱟ᱾ ᱟᱨ ᱚᱱᱠᱟ ᱟᱨ ᱱᱚᱣᱟ ᱫᱷᱟᱨ ᱯᱟᱥ ᱠᱚᱨᱮ ᱫᱚ ᱵᱟᱝ ᱠᱚ ᱢᱟᱱᱟᱣ ᱵᱟᱲᱟᱭ ᱜᱮᱭᱟ? ᱵᱟᱝ, ᱱᱚᱰᱮ ᱜᱮ, ᱱᱤᱭᱟᱹ ᱠᱚᱨᱮ ᱫᱚ ᱜᱚᱴᱟ ᱱᱚᱰᱮ ᱠᱚ ᱡᱟᱨᱣᱟᱜ ᱠᱟᱱᱟ᱾ ᱚ᱾ ᱦᱮᱸ ᱛᱚ, ᱟᱨ ᱜᱟᱯᱟ ᱛᱚ ᱦᱟᱸᱜ ᱱᱮᱛᱟ ᱢᱚᱱᱛᱨᱤ ᱠᱚ ᱦᱚᱭᱛᱳ ᱱᱚᱰᱮ ᱠᱚ ᱟᱬᱜᱚᱱᱟ, ᱱᱚᱝᱠᱟ ᱠᱷᱚᱵᱚᱨ ᱧᱟᱢᱚᱜ ᱠᱟᱱᱟ᱾ ᱦᱮᱸ, ᱦᱮᱸ᱾ ᱟᱫᱚ ᱩᱱᱠᱩ ᱠᱚ ᱱᱚᱰᱮ ᱠᱚ ᱦᱮᱡ ᱵᱟᱲᱟᱜᱼᱟ ᱥᱮ ᱵᱟᱝ? ᱱᱚᱰᱮ ᱟᱯᱮᱭᱟᱜ ᱠᱳᱱᱳ ᱠᱷᱚᱡᱽ ᱠᱷᱚᱵᱚᱨ ᱠᱚ ᱦᱟᱛᱟᱣ ᱵᱟᱲᱟᱭ ᱜᱮᱭᱟ ᱥᱮ ᱵᱟᱝ? ᱱᱚᱝᱠᱟ ᱪᱮᱫ ᱞᱮᱠᱟ ᱢᱮᱱᱟᱜ ᱯᱮᱭᱟ? ᱠᱚ, ᱪᱮᱫ ᱠᱚᱪᱚ ᱠᱚ ᱚᱱᱮ ᱚᱱᱠᱟ ᱠᱚ ᱞᱟᱹᱭ ᱵᱟᱲᱟ ᱦᱚᱴᱚ ᱠᱟᱜᱼᱟ, ᱨᱚᱲ ᱵᱟᱲᱟ ᱦᱚᱴᱚ ᱠᱟᱜᱼᱟ, ᱟᱨ ᱠᱚ ᱚᱱᱮ ᱠᱚ ᱪᱟᱞᱟᱣᱮᱱ ᱜᱮ᱾ ᱟᱪᱪᱷᱟ, ᱢᱟᱱᱮ ᱢᱚᱪᱟ ᱛᱮᱫᱚ ᱟᱹᱰᱤ ᱜᱟᱱ ᱜᱮᱠᱚ ᱞᱟᱹᱭᱟ᱾ ᱦᱮᱸ, ᱟᱹᱰᱤ ᱢᱚᱡᱽ ᱜᱮᱠᱚ ᱞᱟᱹᱭᱟ, ᱟᱫᱚ ᱛᱟᱭᱚᱢ ᱛᱮᱫᱚ ᱠᱚ ᱦᱤᱲᱤᱧᱟ᱾ ᱦᱮᱸ, ᱛᱟᱭᱚᱢ ᱛᱮᱫᱚ᱾ ᱟᱪᱪᱷᱟ, ᱴᱷᱤᱠ ᱜᱮᱭᱟ, ᱟᱹᱰᱤ ᱵᱮᱥ ᱵᱩᱡᱷᱟᱹᱣ ᱮᱱᱟ ᱪᱮᱫ ᱪᱚᱝ, ᱱᱚᱣᱟ ᱠᱚ ᱵᱟᱲᱟᱭ ᱠᱟᱛᱮ ᱪᱮᱫ ᱪᱚᱝ, ᱠᱟᱨᱚᱱ ᱟᱞᱮ ᱫᱚ ᱱᱟᱦᱟᱜ ᱥᱟᱺᱜᱤᱧ ᱠᱷᱚᱱ ᱞᱮ ᱦᱮᱡ ᱠᱟᱱᱟ, ᱵᱟᱞᱮ ᱵᱟᱲᱟᱭᱟ ᱚᱱᱟ ᱠᱚᱫᱚ ᱠᱤᱪᱷᱩ ᱡᱤᱱᱤᱥ ᱫᱚ ᱟᱨ ᱪᱮᱫ ᱪᱚᱝ᱾ ᱦᱮᱸ᱾ ᱛᱚ ᱱᱟᱯᱟᱭ ᱜᱮ, ᱵᱷᱟᱜᱤ ᱜᱮ ᱵᱩᱡᱷᱟᱹᱣ ᱮᱱᱟ᱾ ᱦᱮᱸ᱾ ᱠᱟᱱ ᱜᱮᱭᱟ ᱱᱟᱦᱟᱜ᱾ ᱟᱫᱚ ᱚᱠᱟ ᱞᱮᱠᱟ ᱥᱚᱢᱯᱚᱨᱠᱚ ᱫᱚ ᱚᱠᱟ ᱞᱮᱠᱟ, ᱢᱟᱱᱮ ᱥᱤᱫᱩ ᱠᱟᱹᱱᱦᱩ ᱥᱟᱞᱟᱜ ᱫᱚ ᱱᱟᱦᱟᱜ? ᱟᱫᱚ ᱩᱱᱠᱤᱱ ᱫᱚ ᱰᱷᱮᱨ ᱞᱟᱦᱟ ᱦᱚᱲ ᱠᱟᱱ ᱜᱮᱭᱟ ᱠᱤᱱ᱾ ᱟᱹᱰᱤ ᱞᱟᱦᱟ ᱦᱚᱲ ᱠᱟᱱ ᱜᱮᱭᱟ ᱠᱤᱱ᱾ ᱦᱮᱸ᱾ ᱟᱪᱪᱷᱟ, ᱟᱪᱪᱷᱟ᱾ ᱤᱧ ᱵᱩᱰᱷᱤᱭᱮᱱᱟ, ᱟᱨᱦᱚᱸ ᱦᱟᱱᱦᱟᱨ ᱦᱚᱧᱦᱟᱨ ᱠᱚ ᱜᱚᱡ ᱪᱟᱞᱟᱣᱱᱟ᱾ ᱟᱪᱪᱷᱟ, ᱟᱪᱪᱷᱟ᱾ ᱵᱟᱠᱚ ᱧᱮᱞ ᱞᱮᱫ ᱠᱤᱱᱟ᱾ ᱟᱪᱪᱷᱟ, ᱟᱪᱪᱷᱟ, ᱩᱱᱠᱩ ᱦᱚᱸ ᱵᱟᱠᱚ ᱧᱮᱞ ᱠᱟᱜ ᱠᱤᱱᱟ᱾ ᱵᱟᱠᱚ ᱧᱮᱞ ᱞᱮᱫ ᱠᱤᱱᱟ᱾ ᱟᱪᱪᱷᱟ, ᱟᱪᱪᱷᱟ᱾ ᱟᱭᱢᱟ ᱫᱤᱱ ᱨᱮᱱ ᱦᱚᱲ ᱠᱟᱱᱟ ᱠᱤᱱ ᱩᱱᱠᱤᱱ ᱫᱚ᱾ ᱞᱟᱹᱭ ᱛᱮᱜᱮ ᱛᱟᱭᱚᱢ ᱛᱮᱫᱚ ᱥᱤᱫᱩ ᱠᱟᱹᱱᱦᱩ, ᱯᱷᱩᱞᱳ ᱡᱷᱟᱱᱚ᱾ ᱦᱳᱭ, ᱦᱳᱭ᱾ ᱦᱮᱸ᱾ ᱟᱫᱚ ᱧᱮᱞ ᱛᱤᱭᱳᱜ ᱦᱚᱲ ᱫᱚ ᱚᱠᱚᱭ ᱮᱱᱛᱮᱫ ᱵᱟᱠᱚ ᱞᱟᱹᱭ ᱮᱫᱟ ᱮᱱᱛᱮᱫ ᱵᱟᱠᱚ᱾ ᱟᱪᱪᱷᱟ, ᱟᱪᱪᱷᱟ᱾ ᱦᱮᱸ, ᱵᱟᱠᱷᱟᱡ ᱵᱟᱹᱠᱤᱱ ᱞᱟᱹᱭ, ᱵᱟᱭ ᱦᱟᱱᱦᱟᱨ ᱵᱩᱰᱷᱤ ᱢᱟᱧ ᱵᱚᱞᱚ ᱧᱟᱢ ᱞᱮᱫᱮ᱾ ᱵᱟᱭ ᱞᱟᱹᱭ ᱠᱮᱭᱟ ᱵᱚᱞᱮ ᱱᱤᱝᱠᱟ ᱱᱤᱝᱠᱟ ᱠᱤᱱ ᱛᱟᱦᱮᱸ ᱠᱟᱱᱟ ᱥᱤᱫᱩ ᱟᱨ ᱠᱟᱹᱱᱦᱩ, ᱯᱷᱩᱞᱳ ᱡᱷᱟᱱᱚ᱾ ᱦᱮᱸ᱾ ᱱᱤᱝᱠᱟ ᱠᱚ ᱛᱟᱦᱮᱸ ᱠᱚ ᱛᱷᱚᱨ ᱵᱚᱞᱮ ᱵᱚᱭᱦᱟ ᱠᱚ ᱛᱟᱦᱮᱸ ᱠᱟᱱᱟ᱾ ᱥᱤᱫᱩ ᱠᱟᱹᱱᱦᱩ, ᱯᱷᱩᱞᱳ ᱡᱷᱟᱱᱚ ᱵᱚᱭᱦᱟ ᱠᱚ ᱛᱟᱦᱮᱸ ᱠᱟᱱᱟ᱾ ᱦᱳᱭ, ᱦᱳᱭ᱾ ᱦᱮᱸ᱾ ᱟᱫᱚ ᱱᱟᱦᱟᱜ ᱱᱚᱜᱼᱚᱭ ᱡᱮ ᱟᱵᱚ, ᱢᱟᱱᱮ, ᱪᱮᱫ ᱤᱧ ᱢᱮᱱᱟ, ᱟᱵᱚ ᱢᱩᱫᱽᱨᱮ, ᱥᱟᱱᱛᱟᱲ ᱢᱩᱫᱽᱨᱮ ᱱᱚᱝᱠᱟᱱ ᱟᱵᱚᱨᱮᱱ ᱠᱚ ᱢᱟᱹᱱᱢᱤ ᱠᱚ ᱛᱟᱦᱮᱸ ᱞᱮᱱᱟ, ᱡᱟᱦᱟᱸᱭ ᱫᱚ ᱩᱱᱟᱹᱜ ᱜᱟᱱ ᱞᱟᱹᱲᱦᱟᱹᱭ ᱨᱮᱱᱟᱜ ᱠᱷᱚᱢᱚᱛᱟ ᱛᱟᱦᱮᱸ ᱞᱮᱱ ᱛᱟᱠᱚᱣᱟ᱾ ᱟᱫᱚ ᱱᱟᱦᱟᱜ ᱩᱱᱠᱩ ᱫᱚ ᱟᱯᱮ ᱨᱮᱱ ᱜᱮ ᱵᱚᱝᱥᱚᱫᱷᱚᱨ᱾ ᱟᱫᱚ ᱚᱱᱟ ᱠᱚ ᱤᱭᱟᱹ ᱠᱟᱛᱮᱫ ᱠᱟᱹᱴᱤᱡ ᱠᱩᱥᱤ ᱧᱚᱜ, ᱨᱟᱹᱥᱠᱟᱹ ᱧᱚᱜ ᱵᱟᱝ ᱵᱩᱡᱩᱜᱼᱟ? ᱠᱟᱹᱴᱤᱡ, ᱢᱟᱱᱮ, ᱠᱟᱹᱴᱤᱡ ᱦᱮᱸ, ᱵᱷᱟᱹᱜᱤ ᱧᱚᱜ᱾ ᱠᱩᱥᱤ ᱨᱟᱹᱥᱠᱟᱹ ᱢᱟ ᱦᱩᱭᱩᱜ ᱚᱱᱠᱟ ᱜᱮ ᱮᱱᱛᱮ᱾ ᱟᱫᱚ ᱚᱠᱚᱭ ᱱᱚᱣᱟ ᱩᱱᱠᱩ ᱱᱮᱛᱟ ᱠᱚᱠᱚ ᱦᱤᱡᱩᱜᱼᱟ, ᱟᱹᱣᱨᱤ ᱠᱚ ᱢᱮᱛᱟᱣᱟᱞᱮᱭᱟ, ᱠᱷᱟᱹᱞᱤ ᱠᱚ ᱨᱚᱲ ᱵᱟᱲᱟ ᱦᱚᱪᱚ ᱞᱮᱭᱟ ᱯᱮᱯᱚᱨ ᱠᱚᱨᱮ, ᱪᱮᱫ ᱠᱚᱨᱮ ᱧᱟᱢᱚᱜ᱾ ᱟᱪᱪᱷᱟ, ᱟᱪᱪᱷᱟ᱾ ᱦᱮᱸ, ᱪᱮᱫ ᱠᱚᱯᱮ ᱧᱟᱢᱟ? ᱚᱠᱚᱨ ᱱᱤᱛ ᱦᱚᱸ ᱵᱟᱝ ᱦᱩᱭᱩᱜ ᱠᱟᱱᱟ᱾ ᱤᱧ ᱱᱚᱜᱼᱚᱭ, ᱤᱧ ᱫᱟᱲᱮ ᱠᱩᱲᱤ ᱵᱤᱫᱟᱹᱞ ᱠᱷᱚᱡ ᱱᱚᱜᱼᱚᱭ ᱱᱤᱛ ᱵᱩᱰᱷᱤ ᱤᱧ ᱜᱚᱡᱚᱜ ᱤᱧ ᱫᱩᱲᱩᱵ ᱟᱠᱟᱱ, ᱮᱱᱦᱚᱸ ᱪᱮᱫ ᱦᱚᱸ ᱵᱟᱝ ᱦᱩᱭᱩᱜ ᱠᱟᱱ᱾ ᱟᱪᱪᱷᱟ, ᱟᱪᱪᱷᱟ, ᱢᱟᱱᱮ ᱢᱚᱪᱟ ᱛᱮᱫᱚ ᱟᱹᱰᱤ ᱜᱟᱱ ᱠᱚ ᱞᱟᱹᱭ ᱟᱯᱮ ᱠᱟᱱᱟ, ᱢᱮᱱᱠᱷᱟᱱ ᱢᱟᱱᱮ ᱦᱟᱸᱜ ᱠᱟᱹᱢᱤ ᱨᱮᱫᱚ ᱵᱟᱯᱮ ᱧᱟᱢ ᱠᱟᱜᱼᱟ ᱱᱤᱛ ᱫᱷᱟᱹᱵᱤᱡ ᱛᱮ? ᱵᱟᱝ, ᱠᱟᱹᱢᱤ ᱫᱚ ᱵᱚᱞᱮ ᱱᱩᱠᱨᱤ ᱫᱚ ᱟᱫᱚᱢ ᱦᱚᱲ ᱠᱚ ᱧᱟᱢ ᱠᱟᱫᱟ᱾ ᱟᱪᱪᱷᱟ, ᱟᱪᱪᱷᱟ᱾ ᱦᱮᱸ, ᱵᱟᱹᱦᱩ ᱠᱩᱲᱤ ᱯᱮᱭᱟ ᱠᱚ ᱧᱟᱢ ᱠᱟᱫᱟ᱾ ᱟᱪᱪᱷᱟ, ᱟᱪᱪᱷᱟ᱾ ᱱᱩᱠᱨᱤ ᱫᱚ᱾ ᱟᱨ ᱠᱚᱲᱟ ᱠᱚ ᱧᱟᱢ ᱠᱟᱜᱼᱟ ᱛᱤᱱᱟᱹᱜ, ᱱᱚᱣᱟ ᱚᱲᱟᱜ ᱨᱮ ᱟᱨ ᱦᱟᱸᱰᱮᱱᱟᱜ ᱚᱲᱟᱜ᱾ ᱟᱪᱪᱷᱟ, ᱟᱪᱪᱷᱟ᱾ ᱦᱮᱸ᱾ ᱟᱫᱚ ᱱᱟᱦᱟᱜ ᱱᱚᱜᱼᱚᱭ ᱛᱮᱦᱮᱧ ᱛᱚ ᱯᱷᱟᱸᱠᱟ ᱯᱷᱟᱸᱠᱟ ᱜᱮᱭᱟ, ᱢᱮᱱᱠᱷᱟᱱ ᱜᱟᱯᱟ ᱫᱚ ᱟᱹᱰᱤ ᱵᱷᱤᱲᱚᱜᱼᱟ, ᱵᱟᱝ? ᱦᱮᱸ, ᱟᱹᱰᱤ ᱵᱷᱤᱲ ᱱᱟᱦᱟᱜ ᱵᱟᱹᱵᱩ ᱜᱟᱯᱟ ᱢᱟ᱾ ᱟᱪᱪᱷᱟ, ᱟᱪᱪᱷᱟ᱾ ᱟᱨ ᱱᱚᱰᱮ ᱦᱚᱸ ᱱᱚᱣᱟ ᱯᱤᱸᱰᱟᱹ ᱠᱚᱨᱮ ᱱᱟᱦᱟᱜ ᱞᱮᱵᱮᱫ ᱵᱟᱹᱲᱤᱡ ᱞᱚᱦᱚᱫ ᱪᱟᱵᱟᱭᱟᱠᱚ᱾ ᱟᱪᱪᱷᱟ, ᱟᱪᱪᱷᱟ᱾ ᱟᱫᱚ ᱦᱮᱸ, ᱞᱚᱦᱚᱫ ᱫᱚᱠᱚ ᱞᱚᱦᱚᱫ ᱜᱮᱭᱟ, ᱟᱹᱰᱤ ᱥᱟᱺᱜᱤᱧ ᱠᱷᱚᱱ ᱟᱵᱚᱨᱮᱱ ᱵᱚᱝᱥᱚᱫᱷᱚᱨ ᱠᱟᱱᱟ ᱠᱤᱱ, ᱩᱱᱠᱤᱱ ᱧᱮᱞ ᱞᱟᱹᱜᱤᱫ ᱫᱚ ᱯᱟᱸᱪ ᱠᱟᱹᱴᱷᱤᱭᱟᱹ ᱨᱮ ᱦᱮᱱᱟᱜ ᱠᱚᱣᱟ᱾ ᱟᱪᱪᱷᱟ, ᱟᱪᱪᱷᱟ᱾ ᱚᱸᱰᱮ ᱠᱷᱚᱡ ᱱᱟᱦᱟᱜ ᱟᱫᱚ ᱱᱚᱰᱮ ᱜᱟᱯᱟ ᱫᱚᱠᱚ ᱦᱤᱡᱩᱜᱼᱟ᱾ ᱟᱫᱚ ᱚᱱᱟ ᱞᱟᱹᱜᱤᱫ ᱛᱮᱜᱮ ᱟᱞᱮ ᱦᱚᱸ ᱥᱮᱭ ᱟᱹᱰᱤ ᱥᱟᱺᱜᱤᱧ ᱠᱷᱚᱱ ᱞᱮ ᱦᱮᱡ ᱟᱠᱟᱱᱟ, ᱡᱮ ᱟᱵᱚᱨᱤᱡ ᱵᱚᱝᱥᱚᱫᱷᱚᱨ ᱢᱤᱫᱴᱟᱝ ᱟᱵᱚᱨᱮᱱ ᱢᱟᱱᱮ ᱯᱩᱨᱵᱚ ᱯᱩᱨᱩᱥ ᱠᱟᱱᱟ ᱠᱚ ᱟᱨ ᱪᱮᱫ ᱪᱚᱝ, ᱩᱱᱠᱩᱣᱟᱜ ᱤᱭᱟᱹ ᱠᱚ ᱱᱤᱛᱚᱜ ᱚᱸᱰᱮ ᱡᱟᱦᱟᱸᱭ ᱢᱮᱱᱟᱜ ᱠᱚᱣᱟ ᱟᱨ ᱪᱮᱫ ᱪᱚᱝ, ᱚᱸᱰᱮ ᱧᱮᱞ ᱞᱟᱹᱜᱤᱫ ᱛᱮ, ᱚᱱᱟ ᱞᱟᱹᱜᱤᱫ ᱛᱮᱜᱮ ᱟᱞᱮ ᱦᱚᱸ ᱥᱮ ᱚᱱᱟ ᱵᱮᱝᱜᱚᱞ ᱠᱷᱚᱱ ᱞᱮ ᱦᱤᱡᱩᱜ ᱠᱟᱱᱟ ᱟᱨ ᱪᱮᱫ ᱪᱚᱝ ᱧᱮᱞ ᱞᱟᱹᱜᱤᱫ ᱛᱮ᱾ ᱦᱮᱸ ᱥᱮ᱾ ᱚᱱᱠᱟ ᱜᱮ ᱱᱚᱣᱟ ᱨᱮᱢᱟ ᱟᱹᱰᱤ ᱥᱟᱺᱜᱤᱧ ᱥᱟᱺᱜᱤᱧ ᱠᱷᱚᱱ ᱵᱟᱠᱷᱟᱡ ᱢᱚᱪᱟ ᱢᱚᱪᱟ ᱛᱮᱢᱟ ᱟᱹᱰᱤ ᱜᱟᱱ ᱜᱮᱵᱚᱱ ᱟᱸᱡᱚᱢ ᱜᱮᱭᱟ ᱡᱮ ᱪᱮᱫ ᱞᱮᱠᱟ ᱪᱮᱫ ᱞᱮᱠᱟ ᱵᱟᱝ᱾ ᱢᱮᱱᱠᱷᱟᱱ ᱢᱚᱱᱮ ᱦᱩᱭᱱᱟ ᱡᱮ ᱱᱚᱰᱮ ᱱᱤᱛᱚᱜ ᱚᱠᱟ ᱞᱮᱠᱟ ᱢᱮᱱᱟᱜ ᱠᱚᱣᱟ, ᱚᱸᱰᱮᱱᱤᱡ ᱱᱤᱛᱚᱜ ᱨᱮ ᱡᱟᱦᱟᱸᱭ ᱢᱮᱱᱟᱜ ᱠᱚᱣᱟ ᱟᱨ ᱪᱮ ᱵᱚᱝᱥᱚᱫᱷᱚᱨ ᱠᱚ, ᱩᱱᱠᱩ ᱪᱮᱫ ᱞᱮᱠᱟ ᱢᱮᱱᱟᱜ ᱠᱚᱣᱟ᱾ ᱱᱤᱛᱚᱜ ᱛᱚ ᱟᱵᱚ ᱥᱟᱱᱟᱢ ᱜᱮ ᱟᱹᱰᱤ ᱟᱭᱢᱟ ᱡᱟᱭᱜᱟ ᱵᱚᱱ ᱢᱟᱱᱮ ᱵᱷᱤᱱᱟᱹ ᱟᱠᱟᱱᱟ, ᱦᱟᱱᱛᱮ ᱱᱟᱛᱮ ᱵᱚᱱ ᱯᱟᱥᱱᱟᱣ ᱟᱠᱟᱱᱟ ᱟᱨ ᱪᱮᱫ ᱪᱚᱝ᱾ ᱢᱮᱱᱠᱷᱟᱱ ᱚᱸᱰᱮᱱᱤᱡ ᱠᱚ ᱱᱤᱛᱚᱜ ᱪᱮᱫ ᱞᱮᱠᱟ ᱢᱮᱱᱟᱜ ᱠᱚᱣᱟ, ᱚᱱᱟ ᱠᱚ ᱧᱮᱞ ᱞᱟᱹᱜᱤᱫ ᱛᱮ ᱦᱮᱡ ᱦᱩᱭ ᱟᱠᱟᱱᱟ᱾ ᱱᱩᱠᱤᱱ ᱤᱭᱟᱹᱛᱮ ᱜᱚᱴᱟ ᱵᱚᱱ ᱯᱟᱥᱱᱟᱣ ᱟᱠᱟᱱᱟ᱾ ᱦᱳᱭ, ᱦᱳᱭ᱾ ᱡᱷᱟᱲᱠᱷᱚᱸᱰ ᱠᱤᱱ ᱵᱷᱮᱜᱟᱨ ᱦᱚᱴᱚ ᱟᱠᱟᱫᱟ᱾ ᱵᱷᱮᱜᱟᱨ ᱢᱟᱱᱮ ᱵᱟᱧᱪᱟᱣ ᱠᱤᱱ ᱫᱚᱦᱚ ᱟᱠᱟᱫ ᱵᱚᱱᱟ᱾ ᱵᱟᱧᱪᱟᱣ ᱟᱠᱟᱫ ᱵᱚᱱᱟ ᱠᱤᱱ ᱮᱱᱛᱮ, ᱵᱷᱮᱜᱟᱨ ᱦᱚᱴᱚ ᱟᱠᱟᱫ ᱠᱤᱱ᱾ ᱵᱟᱧᱪᱟᱣ ᱠᱷᱟᱡ ᱫᱚ ᱛᱤᱱᱟᱹᱜ ᱞᱟᱹᱲᱦᱟᱹᱭ ᱤᱭᱟᱹ ᱦᱩᱭ ᱠᱚᱜᱼᱟ᱾ ᱦᱳᱭ, ᱦᱳᱭ᱾ ᱟᱢᱟ ᱞᱟᱹᱲᱦᱟᱹᱭ ᱞᱟᱹᱲᱦᱟᱹᱭ ᱛᱮᱜᱮ ᱠᱤᱱ ᱵᱟᱧᱪᱟᱣ ᱟᱠᱟᱫ ᱵᱚᱱ᱾ ᱦᱳᱭ, ᱦᱳᱭ᱾ ᱱᱩᱠᱤᱱ ᱥᱤᱫᱩ ᱟᱨ ᱠᱟᱹᱱᱦᱩ᱾ ᱟᱪᱪᱷᱟ, ᱴᱷᱤᱠ ᱜᱮᱭᱟ ᱛᱟᱦᱚᱞᱮ ᱱᱟᱦᱟᱜ ᱟᱭᱳ᱾ ᱫᱟᱲᱮ ᱜᱤᱰᱤ ᱠᱟᱛᱮ᱾ ᱦᱳᱭ᱾ ᱜᱮᱭᱟᱱ ᱠᱤᱱ ᱤᱭᱟᱹ ᱟᱞᱟᱭ ᱠᱮᱫᱟ᱾ ᱦᱳᱭ, ᱦᱳᱭ, ᱦᱳᱭ᱾ ᱦᱮᱸ᱾ ᱟᱪᱪᱷᱟ, ᱟᱨ ᱡᱟᱦᱟᱸ ᱠᱚ ᱞᱟᱹᱭᱮᱫ ᱯᱟᱸᱪ ᱠᱟᱴᱷᱤᱭᱟ, ᱚᱸᱰᱮ ᱫᱚ ᱦᱟᱸᱜ, ᱚᱸᱰᱮ ᱫᱚ ᱵᱟᱲᱮ ᱫᱟᱨᱮ ᱢᱮᱱᱟᱜ ᱜᱮᱭᱟ ᱱᱤᱛ ᱦᱚᱸ ᱡᱟᱹᱱᱤᱡ ᱠᱷᱟᱱ? ᱦᱮᱸ, ᱦᱮᱱᱟᱜ ᱜᱮ ᱵᱟᱲᱮ ᱫᱟᱨᱮ᱾ ᱱᱚᱜᱼᱚ ᱟᱪᱪᱷᱟ, ᱱᱚᱣᱟ ᱟᱪᱪᱷᱟ᱾ ᱠᱟᱱᱴᱷᱟᱲ ᱫᱟᱨᱮ ᱩᱱᱟᱹᱜ ᱢᱟᱨᱟᱝ ᱢᱮᱱᱟᱜᱼᱟ᱾ ᱟᱪᱪᱷᱟ, ᱟᱪᱪᱷᱟ, ᱚᱸᱰᱮ ᱫᱚ ᱦᱟᱸᱜ ᱵᱟᱝ ᱪᱟᱞᱟᱣ ᱦᱩᱭ ᱠᱟᱱᱟ, ᱫᱮᱠᱷᱤ ᱪᱟᱞᱟᱜ ᱦᱩᱭᱩᱜᱼᱟ ᱚᱸᱰᱮ ᱦᱚᱸ᱾ ᱠᱟᱨᱚᱱ ᱟᱵᱚᱣᱟᱜ ᱢᱤᱫᱴᱟᱝ, ᱢᱟᱱᱮ, ᱡᱟᱦᱟᱸ ᱥᱟᱞᱟᱜ ᱟᱵᱚᱣᱟᱜ ᱡᱚᱯᱲᱟᱣ ᱢᱮᱱᱟᱜᱼᱟ, ᱟᱵᱚᱣᱟᱜ ᱤᱭᱟᱹ ᱠᱚᱣᱟᱜ ᱪᱮᱫ ᱪᱚᱝ᱾ ᱛᱮᱦᱮᱧ ᱫᱚ ᱚᱸᱰᱮ ᱟᱹᱰᱤ ᱡᱟᱨᱣᱟ ᱱᱟᱦᱟᱜ, ᱯᱟᱸᱪ ᱠᱟᱹᱴᱷᱤᱭᱟᱹ ᱨᱮ, ᱟᱪᱪᱷᱟ, ᱚᱱᱟ ᱵᱟᱲᱮ ᱫᱟᱨᱮ ᱴᱷᱮᱡ᱾ ᱟᱨ ᱜᱟᱯᱟ ᱫᱚ ᱱᱟᱦᱟᱜ ᱠᱚ ᱦᱤᱡᱩᱜᱼᱟ ᱥᱮ ᱪᱮᱫ? ᱜᱟᱯᱟ ᱫᱚ ᱱᱟᱦᱟᱜ ᱚᱸᱰᱮ ᱯᱩᱡᱟᱹ ᱵᱟᱲᱟ ᱠᱟᱛᱮ ᱟᱫᱚ ᱱᱚᱸᱰᱮ ᱠᱚ ᱦᱤᱡᱩᱜᱼᱟ᱾ ᱟᱪᱪᱷᱟ, ᱟᱨ ᱱᱚᱸᱰᱮ ᱫᱚ ᱯᱩᱡᱟᱹ ᱫᱚ ᱦᱟᱸᱜ ᱛᱤᱨᱮ ᱦᱩᱭᱩᱜ ᱛᱮ ᱜᱟᱯᱟ ᱫᱚ? ᱦᱩᱭᱩᱜᱼᱟ ᱚᱱᱠᱟ ᱥᱮᱛᱟᱜ ᱵᱮᱞᱟ, ᱪᱟᱸᱫᱚ ᱨᱟᱠᱟᱵ ᱞᱮᱱ ᱠᱷᱟᱡ ᱜᱮ᱾ ᱟᱪᱪᱷᱟ, ᱟᱪᱪᱷᱟ, ᱟᱪᱪᱷᱟ᱾ ᱦᱮᱸ, ᱟᱹᱰᱤ ᱵᱷᱤᱲᱚᱜᱼᱟ ᱱᱟᱦᱟᱜ ᱮᱠᱟᱞᱛᱮ᱾ ᱟᱪᱪᱷᱟ᱾ ᱱᱤᱛ ᱦᱟᱹᱵᱤᱡ ᱦᱚᱸ ᱟᱹᱰᱤ ᱵᱷᱤᱲ, ᱱᱤᱛᱚᱜ ᱟᱨᱦᱚᱸ ᱛᱤᱱᱟᱹᱜ ᱪᱚ ᱵᱷᱤᱲᱚᱜᱼᱟ ᱱᱟᱦᱟᱜ, ᱚᱱᱠᱟ ᱜᱮ ᱵᱩᱡᱷᱟᱹᱜ ᱠᱟᱱᱟ᱾ ᱟᱪᱪᱷᱟ, ᱢᱟ ᱴᱷᱤᱠ ᱜᱮᱭᱟ ᱱᱟᱦᱟᱜ᱾